ᱢᱟᱜᱽ ᱛᱟᱵᱚᱱ ᱥᱮᱴᱮᱨᱚᱜ ᱠᱟᱱᱟ ᱱᱟᱦᱟᱜ, ᱪᱟᱸᱫᱚᱭ ᱢᱩᱞᱩᱜᱚᱜᱼᱟ᱾ ᱪᱟᱸᱫᱚᱭ ᱢᱩᱞᱩᱜ ᱞᱮᱱᱠᱷᱟᱱ ᱵᱚᱱ ᱢᱮᱱᱟ ᱱᱟᱣᱟ ᱥᱮᱨᱢᱟᱭ ᱵᱚᱞᱚᱭᱮᱱᱟ, ᱱᱟᱣᱟ ᱪᱟᱸᱫᱚᱭ ᱢᱩᱞᱩᱜ ᱮᱱᱟ, ᱦᱮᱸ ᱪᱮ? ᱟᱫᱚ ᱚᱱᱟ ᱜᱮ ᱱᱟᱦᱟᱜ ᱱᱚᱜᱼᱚᱭ ᱡᱮ ᱚᱱᱮ ᱢᱮᱱ ᱠᱮᱫ ᱞᱮᱠᱟᱭ ᱡᱮ ᱢᱟᱹᱱ ᱮᱢ ᱜᱟᱱ ᱦᱚᱲ ᱜᱮ ᱛᱮᱦᱮᱧ ᱫᱚ ᱟᱵᱚ ᱫᱚ ᱢᱟᱹᱱᱢᱤ᱾ ᱪᱮᱫ ᱞᱮᱠᱟᱨᱮ ᱮᱱᱠᱷᱟᱱ ᱱᱚᱰᱮ ᱢᱟᱹᱱ ᱮᱢ ᱨᱮᱱᱟᱜ ᱠᱟᱛᱷᱟ ᱦᱤᱡᱩᱜᱚᱜ ᱠᱟᱱᱟ? ᱟᱵᱚᱣᱟᱜ ᱢᱟᱱᱟᱣ ᱟᱨ ᱵᱟᱛᱟᱣ ᱢᱤᱫᱴᱤᱡ ᱢᱮᱱᱟᱜᱼᱟ᱾ ᱮᱱᱠᱷᱟᱱ ᱢᱟᱱᱟᱣ ᱟᱨ ᱵᱟᱛᱟᱣ ᱫᱚ ᱪᱮᱫ ᱠᱟᱱᱟ? ᱮᱱᱠᱷᱟᱱ ᱚᱸᱰᱮ ᱦᱚᱸ ᱵᱚᱞᱚ ᱦᱩᱭᱩᱜᱼᱟ᱾ ᱢᱟᱱᱟᱣ ᱫᱚ ᱪᱮᱫ ᱠᱟᱱᱟ ᱟᱨ ᱵᱟᱛᱟᱣ ᱫᱚ ᱪᱮᱫ ᱠᱟᱱᱟ? ᱛᱮᱦᱮᱧ ᱟᱵᱚ ᱫᱚ ᱢᱟ ᱱᱟᱦᱟᱜ ᱟᱭᱳ ᱦᱚᱲ ᱠᱚᱦᱚᱸ ᱟᱹᱰᱤ ᱵᱮᱥ ᱠᱚ ᱵᱟᱰᱟᱭᱟ, ᱟᱨ ᱥᱟᱱᱟᱢ ᱠᱚᱜᱮ ᱵᱚᱱ ᱵᱟᱰᱟᱭᱟ, ᱫᱩᱠ ᱵᱤᱯᱚᱫ ᱨᱮ ᱧᱩᱨ ᱞᱮᱱᱠᱷᱟᱱ ᱪᱮᱫ ᱵᱚᱱ ᱢᱮᱱᱟ? ᱦᱟᱭ ᱨᱮ ᱪᱚᱴ ᱪᱟᱸᱫᱚ, ᱪᱟᱸᱫᱚ ᱵᱚᱸᱜᱟ ᱵᱚᱱ ᱧᱩᱛᱩᱢ ᱠᱚᱣᱟ᱾ ᱧᱩᱛᱩᱢ ᱠᱚᱣᱟ ᱵᱚᱱ ᱪᱮ? ᱟᱫᱚ ᱚᱱᱮ ᱚᱱᱟᱜᱮ ᱪᱟᱸᱫᱚ ᱟᱨ ᱵᱚᱸᱜᱟ, ᱚᱱᱟ ᱡᱚᱠᱷᱚᱱ ᱵᱚᱱ ᱯᱷᱤᱫᱽᱞᱤᱭᱟ, ᱮᱱᱠᱷᱟᱱ ᱱᱚᱣᱟ ᱥᱟᱞᱟᱜ ᱟᱹᱰᱤ ᱪᱮᱦᱨᱟ ᱥᱟᱹᱜᱟᱹᱭ ᱢᱤᱫᱴᱤᱡ ᱡᱚᱲᱟᱣ ᱢᱮᱱᱟᱜᱼᱟ᱾ ᱪᱟᱸᱫᱚ ᱫᱚ ᱮᱱᱠᱷᱟᱱ ᱪᱮᱫ ᱠᱟᱱᱟ? ᱪᱟᱸᱫᱚ ᱫᱚ ᱪᱮᱫ ᱠᱟᱱᱟ? ᱪᱟᱸᱫᱚ ᱫᱚ ᱪᱤᱞᱤ ᱠᱟᱱᱟ? ᱪᱟᱸᱫᱚ ᱫᱚ ᱢᱤᱫᱴᱤᱡ, ᱪᱮᱫ ᱵᱚᱱ ᱢᱮᱱᱟ, ᱥᱟᱢᱟᱝ ᱨᱤᱱ ᱛᱮᱦᱮᱧ ᱫᱚ ᱪᱤᱞᱤ ᱠᱟᱱᱟᱭ? ᱵᱚᱸᱜᱟ ᱵᱩᱨᱩ ᱠᱟᱱᱟ ᱠᱚ᱾ ᱩᱱᱠᱤᱱ ᱥᱟᱹᱠᱷᱤ ᱠᱟᱛᱮ ᱜᱮ ᱛᱮᱦᱮᱧ ᱵᱚᱱ ᱵᱚᱸᱜᱟ ᱵᱩᱨᱩᱭᱮᱫᱼᱟ, ᱩᱱᱠᱤᱱ ᱜᱮᱵᱚᱱ ᱧᱩᱢ ᱦᱟᱞᱟᱝᱮᱫ ᱠᱤᱱᱟ ᱥᱟᱨᱟᱫᱤᱱ ᱜᱮ᱾ ᱮᱱᱠᱷᱟᱱ ᱚᱱᱮ ᱡᱮ ᱢᱤᱫᱴᱤᱡ ᱥᱟᱹᱜᱟᱹᱭ ᱢᱮᱱᱟᱜᱼᱟ ᱟᱵᱚᱣᱟᱜ, ᱢᱩᱞᱩᱜ ᱮᱱᱟᱭ ᱪᱟᱸᱫᱚ, ᱮᱱᱠᱷᱟᱱ ᱟᱵᱚ ᱵᱚ ᱢᱮᱱᱮᱜᱼᱟ, ᱚᱱᱮᱧ ᱢᱮᱱ ᱠᱮᱫ ᱞᱮᱠᱟ ᱮᱱᱟᱝ, ᱱᱟᱣᱟ ᱥᱮᱨᱢᱟᱭ ᱵᱚᱞᱚᱭᱮᱱᱟ, ᱱᱟᱣᱟ ᱪᱟᱸᱫᱚᱭ ᱵᱚᱞᱚᱭᱮᱱᱟ, ᱮᱱᱠᱷᱟᱱ ᱢᱤᱫᱴᱤᱡ ᱢᱟᱱᱟᱣ ᱟᱨ ᱵᱟᱛᱟᱣ ᱢᱤᱫᱴᱤᱡ ᱢᱮᱱᱟᱜᱼᱟ᱾ ᱪᱮᱫ ᱞᱮᱠᱟ ᱢᱟᱱᱟᱣ ᱟᱨ ᱵᱟᱛᱟᱣ? ᱤᱱᱟᱹ ᱦᱤᱞᱳᱜ ᱠᱷᱚᱱᱟᱜ ᱜᱮ ᱟᱫᱚ ᱟᱵᱚ ᱫᱚ ᱱᱚᱜᱼᱚᱭ ᱡᱮ ᱟᱵᱚᱣᱟᱜ ᱚᱲᱟᱜ ᱡᱟᱦᱟᱸ ᱥᱟᱹᱲᱤᱢ ᱢᱮᱱᱟᱜᱼᱟ, ᱫᱟᱞᱚᱵ ᱮᱠᱟᱞ ᱢᱟᱱᱟ ᱜᱮᱭᱟ, ᱵᱤᱨ ᱵᱩᱨᱩ ᱪᱟᱞᱟᱜ ᱢᱟᱱᱟ ᱜᱮᱭᱟ᱾ ᱡᱩᱫᱤ ᱵᱤᱨ ᱵᱩᱨᱩ ᱪᱟᱞᱟᱜ ᱢᱟᱱᱟ ᱜᱮ ᱠᱷᱟᱱ, ᱫᱟᱨᱮ ᱮᱢᱟᱱ ᱠᱚᱦᱚᱸ ᱛᱮᱦᱮᱧ ᱢᱟᱜ ᱢᱟᱱᱟ ᱜᱮᱭᱟ, ᱢᱟᱱᱟ ᱜᱮᱭᱟ ᱛᱚ? ᱦᱮᱸ ᱵᱟᱝ? ᱢᱟᱱᱟ ᱜᱮᱭᱟ ᱛᱚ? ᱟᱹᱣᱨᱤ ᱵᱚᱸᱜᱟ ᱵᱷᱳᱨ ᱫᱚ? ᱮᱱᱠᱷᱟᱱ, ᱦᱳᱭ, ᱱᱚᱜᱼᱚᱭ ᱡᱮ ᱵᱚᱱ ᱢᱮᱱ ᱠᱮᱜᱼᱟ, ᱱᱚᱜᱼᱚᱭ ᱠᱚ ᱢᱮᱱ ᱠᱮᱜᱼᱟ ᱵᱟᱵᱟ ᱛᱟᱹᱠᱤᱱ, ᱡᱮ ᱢᱟᱜᱽ ᱟᱹᱣᱨᱤ ᱵᱚᱱ ᱵᱚᱸᱜᱟᱭ ᱵᱷᱳᱨ ᱟᱵᱚ ᱫᱚ ᱱᱚᱣᱟ ᱱᱟᱣᱟᱱᱟᱜ ᱡᱤᱱᱤᱥ ᱫᱚ ᱠᱟᱹᱢᱤ ᱫᱚ ᱵᱟᱵᱚᱱ ᱮᱛᱚᱦᱚᱵᱟ᱾ ᱮᱱᱠᱷᱟᱱ ᱪᱮᱫ ᱠᱟᱱᱟ ᱱᱚᱣᱟ ᱫᱚ? ᱢᱤᱫᱴᱤᱡ ᱵᱚᱸᱜᱟ ᱢᱟᱹᱱ ᱵᱚᱱ ᱮᱢᱟᱫ ᱠᱚᱣᱟ ᱪᱮ ᱵᱟᱝᱟ? ᱦᱮᱸ ᱪᱮ? ᱢᱟᱹᱱ ᱵᱚᱱ ᱮᱢᱟᱫ ᱠᱚ ᱠᱷᱟᱱ ᱛᱮᱦᱮᱧ ᱫᱚ ᱟᱵᱚ ᱫᱚ ᱵᱩᱨᱩ ᱦᱚᱸᱵᱚᱱ ᱪᱟᱞᱟᱣ ᱫᱟᱲᱮᱭᱟᱜᱼᱟ, ᱥᱟᱦᱟᱱ ᱦᱚᱸᱵᱚᱱ ᱢᱟᱜ ᱫᱟᱲᱮᱭᱟᱜᱼᱟ, ᱥᱟᱹᱲᱤᱢ ᱦᱚᱸᱵᱚᱱ ᱫᱟᱞᱚᱵ ᱫᱟᱲᱮᱭᱟᱜᱼᱟ᱾ ᱟᱫᱚ ᱵᱟᱹᱲᱤᱡ ᱫᱚ ᱚᱠᱟ ᱠᱷᱚᱱᱟᱜ ᱵᱟᱹᱲᱤᱡᱚᱜ ᱠᱟᱱᱟ, ᱠᱟᱹᱡ ᱫᱷᱟᱨᱟ ᱚᱱᱟ ᱫᱚᱧ ᱞᱟᱹᱭ ᱧᱚᱜᱟ, ᱟᱞᱚᱵᱚᱱ ᱟᱹᱲᱤᱥᱚᱜᱼᱟ ᱱᱟᱦᱟᱜ, ᱦᱮᱸ ᱪᱮ? ᱱᱚᱜᱼᱚᱭ ᱱᱟᱦᱟᱜ ᱢᱟᱜᱽ ᱛᱟᱵᱚᱱ ᱫᱟᱨᱟᱭ ᱠᱟᱱᱟ, ᱟᱫᱚ ᱛᱤᱥ ᱵᱚᱱ ᱵᱚᱸᱜᱟᱭᱟ ᱱᱟᱦᱟᱜ? ᱢᱩᱞᱩᱜ 5 ᱢᱟᱦᱟ ᱨᱮ ᱢᱟᱜᱽ ᱠᱚ ᱵᱚᱸᱜᱟᱭᱟ, ᱵᱚᱸᱜᱟᱭᱟᱵᱚᱱ ᱛᱚ ᱟᱵᱚ? ᱮᱱᱠᱷᱟᱱ ᱚᱱᱟ ᱛᱟᱞᱟ ᱨᱮᱜᱮ, ᱟᱵᱚ ᱠᱚ ᱛᱟᱞᱟ ᱨᱮᱜᱮ ᱚᱱᱟ ᱥᱚᱲᱚ ᱵᱚᱞᱚᱱᱟ᱾ ᱪᱮᱫ ᱥᱚᱲᱚ ᱵᱚᱞᱚ ᱟᱠᱟᱱᱟ ᱱᱤᱛᱚᱜ ᱢᱟ ᱱᱟᱦᱟᱜ? ᱪᱮᱫ ᱠᱚ ᱵᱚᱸᱜᱟᱭᱮᱜᱼᱟ ᱤᱱᱟᱹ ᱦᱤᱞᱳᱜ ᱜᱮ? ᱪᱮᱫ? ᱥᱚᱨᱚᱥᱚᱛᱤ ᱯᱩᱡᱟᱹ ᱛᱚ? ᱟᱫᱚ ᱱᱚᱣᱟ ᱛᱤᱱᱟᱹᱜ ᱜᱟᱯᱟᱱ ᱠᱟᱱᱟ ᱪᱮ ᱵᱟᱭ ᱜᱟᱯᱟᱱ ᱠᱟᱱᱟ? ᱟᱫᱚ ᱵᱟ, ᱚᱱᱟ ᱢᱟ ᱴᱷᱤᱠ ᱜᱮᱭᱟ, ᱴᱷᱤᱠ ᱜᱮᱭᱟ᱾ ᱥᱚᱨᱚᱥᱚᱛᱤ ᱫᱚᱵᱚᱱ ᱢᱮᱱ ᱠᱮᱫ ᱞᱮᱠᱟ ᱡᱮ ᱥᱟᱹᱨᱤᱜᱮ ᱚᱱᱟ ᱵᱚ ᱠᱟᱹᱡ ᱫᱷᱟᱨᱟ ᱵᱚᱱ ᱤᱭᱟᱹ ᱧᱚᱜᱟ, ᱯᱷᱤᱫᱽᱞᱤ ᱧᱚᱜᱟ ᱡᱮ ᱛᱤᱱᱟᱹᱜ ᱜᱟᱱᱚᱜ ᱠᱟᱱᱟ ᱪᱮ ᱵᱟᱭ ᱜᱟᱱᱚᱜ ᱠᱟᱱᱟ᱾ ᱮᱱᱠᱷᱟᱱ ᱚᱱᱮ ᱡᱮ ᱮᱱᱟᱝ ᱤᱧ ᱢᱮᱱ ᱠᱮᱜᱼᱟ, ᱪᱮᱫ ᱤᱧ ᱢᱮᱱ ᱠᱮᱜᱼᱟ? ᱢᱤᱫᱴᱤᱡ ᱢᱟᱱᱟᱣ ᱟᱨ ᱵᱟᱛᱟᱣ ᱢᱮᱱᱟᱜᱼᱟ᱾ ᱢᱟᱜᱽ ᱪᱟᱸᱫᱳᱭ ᱢᱩᱞᱩᱜ ᱮᱱᱠᱷᱟᱱ ᱟᱵᱚᱣᱟᱜ ᱟᱹᱰᱤ ᱜᱚᱴᱟᱝ ᱢᱟᱱᱟᱣ ᱵᱟᱛᱟᱣ ᱤᱧ ᱞᱟᱹᱭ ᱠᱮᱜᱼᱟ᱾ ᱮᱱᱠᱷᱟᱱ ᱠᱩᱠᱞᱤ ᱱᱚᱣᱟ ᱨᱟᱠᱟᱵᱼᱟ, ᱡᱩᱫᱤ ᱜᱟᱯᱟᱱ ᱠᱟᱱ ᱠᱷᱟᱱ ᱚᱱᱟ ᱵᱚᱸᱜᱟ, ᱚᱱᱟ ᱧᱩᱛᱩᱢ ᱛᱮ ᱰᱟᱹᱨ ᱠᱚᱵᱚᱱ ᱢᱟᱜᱟ ᱪᱮ ᱵᱟᱵᱚᱱ ᱢᱟᱜᱟ? ᱥᱟᱹᱲᱤᱢ ᱵᱚᱱ ᱫᱟᱞᱚᱵᱟ ᱪᱮ ᱵᱟᱵᱚ ᱫᱟᱞᱚᱵᱮᱜᱼᱟ? ᱫᱟᱞᱚᱵᱮᱜᱼᱟ ᱵᱚᱱ ᱪᱮ ᱵᱟᱵᱚᱱ ᱫᱟᱞᱚᱵᱮᱜᱼᱟ? ᱮᱱᱠᱷᱟᱱ ᱛᱮᱦᱮᱧ ᱟᱵᱚ ᱫᱚ ᱵᱚᱸᱜᱟ ᱠᱚ ᱥᱟᱞᱟᱜ ᱥᱟᱹᱜᱟᱹᱭ ᱡᱟᱦᱟᱸ ᱡᱚᱯᱲᱟᱣ ᱢᱤᱫᱴᱤᱡ ᱢᱮᱱᱟᱜᱼᱟ, ᱚᱱᱟ ᱵᱚᱱ ᱨᱟᱹᱯᱩᱫᱮᱜᱼᱟ ᱪᱮ ᱵᱟᱵᱚᱱ ᱨᱟᱹᱯᱩᱫᱮᱜᱼᱟ? ᱦᱮᱸ? ᱮᱱᱠᱷᱟᱱ ᱚᱠᱚᱭ ᱦᱟᱯᱲᱟᱢ ᱠᱚᱣᱟᱜ ᱛᱮᱦᱮᱧ ᱫᱚ ᱟᱵᱚ ᱫᱚᱵᱚᱱ ᱦᱚᱨᱟ ᱵᱚᱱ ᱯᱟᱸᱡᱟᱭᱮᱜᱼᱟ? ᱟᱵᱚᱨᱮᱱ ᱦᱟᱯᱲᱟᱢ ᱠᱚᱣᱟᱜ ᱜᱮ᱾ ᱮᱱᱠᱷᱟᱱ ᱱᱚᱰᱮ ᱦᱚᱨ ᱮᱴᱟᱜᱚᱜ ᱠᱟᱱᱟ ᱪᱮ ᱵᱟᱭ ᱮᱴᱟᱜᱚᱜ ᱠᱟᱱᱟ? ᱢᱟ ᱱᱟᱦᱟᱜ ᱩᱭᱦᱟᱹᱨ ᱢᱮ᱾ ᱮᱴᱟᱜᱚᱜ ᱠᱟᱱᱟ? ᱟᱹᱫᱤᱢ ᱢᱟᱱᱣᱟ ᱠᱟᱱᱟ ᱵᱚᱱ, ᱟᱹᱫᱤᱢ ᱢᱟᱹᱱᱢᱤ ᱠᱟᱱᱟ ᱵᱚᱱ᱾ ᱟᱹᱫᱤᱢ ᱫᱚ ᱛᱮᱦᱮᱧ ᱟᱹᱛᱩᱭ ᱛᱮᱸᱜᱮᱱᱟ᱾ ᱟᱹᱛᱩ ᱛᱮᱸᱜᱮᱱ ᱠᱟᱛᱮ ᱛᱮᱦᱮᱧ ᱫᱚ ᱡᱟᱦᱮᱨ ᱜᱟᱲᱮ ᱵᱮᱨᱮᱫᱟ᱾ ᱡᱟᱦᱮᱨ ᱜᱟᱲ ᱵᱮᱨᱮᱫ ᱫᱚ ᱪᱮᱫ ᱞᱟᱹᱜᱤᱫ ᱛᱮ? ᱟᱹᱛᱩ ᱫᱤᱥᱚᱢ ᱨᱮ ᱡᱟᱦᱟᱸ ᱜᱮ ᱱᱟᱦᱟᱜ ᱚᱱᱟ ᱟᱹᱛᱩ ᱜᱚᱨᱟᱢ ᱨᱮ, ᱚᱱᱟ ᱥᱤᱢᱟᱹ ᱥᱟᱲᱮ ᱨᱮ ᱡᱟᱦᱟᱸ ᱜᱮ ᱢᱟᱹᱱᱢᱤ ᱞᱮ ᱵᱟᱥᱟᱜᱼᱟ, ᱛᱮᱦᱮᱧ ᱫᱷᱤᱨᱤ ᱨᱮ, ᱫᱟᱨᱮ ᱨᱮ, ᱦᱚᱲ ᱨᱮ, ᱡᱟᱱᱣᱟᱨ ᱨᱮ, ᱡᱟᱦᱟᱸ ᱜᱮ ᱮᱢᱟᱱ ᱡᱤᱣᱤᱭᱟᱱ ᱠᱚ ᱢᱮᱱᱟᱜ ᱠᱚᱣᱟ, ᱥᱟᱱᱟᱢ ᱠᱚ ᱵᱩᱜᱤ ᱞᱟᱹᱜᱤᱫ ᱛᱮ ᱛᱮᱦᱮᱧ ᱫᱚ ᱡᱟᱦᱮᱨ ᱜᱟᱲ ᱫᱚ ᱵᱮᱨᱮᱫᱚᱜ ᱠᱟᱱᱟ᱾ ᱟᱫᱚ ᱡᱟᱦᱮᱨ ᱜᱟᱲ ᱡᱟᱦᱟᱸ ᱛᱤᱥ ᱠᱚᱵᱚᱱ ᱵᱮᱨᱮᱫ ᱠᱮᱜᱼᱟ, ᱱᱚᱜᱼᱚᱭ ᱵᱚᱱ ᱪᱟᱞᱟᱣ ᱟᱠᱟᱱ ᱜᱮᱭᱟ, ᱟᱯᱮ ᱟᱭᱳ ᱦᱚᱲ ᱦᱚᱸᱯᱮ ᱪᱟᱞᱟᱣ ᱟᱠᱟᱱ ᱜᱮᱭᱟ, ᱥᱮᱨᱢᱟ ᱨᱮ ᱢᱤᱫ ᱫᱷᱟᱣ ᱜᱮ ᱱᱟᱦᱟᱜ ᱯᱮ ᱪᱟᱞᱟᱜ ᱠᱟᱱᱟ᱾ ᱟᱪᱪᱷᱟ, ᱚᱸᱰᱮ ᱢᱩᱴᱷᱟᱹᱱ ᱯᱮ ᱧᱮᱞ ᱟᱠᱟᱫᱼᱟ ᱪᱮ ᱵᱟᱯᱮ ᱧᱮᱞ ᱟᱠᱟᱫᱼᱟ? ᱢᱩᱴᱷᱟᱹᱱ ᱯᱮ ᱧᱮᱞ ᱟᱠᱟᱫᱼᱟ? ᱢᱩᱴᱷᱟᱹᱱ ᱢᱟᱱᱮ ᱫᱚ ᱪᱤᱛᱨᱚ ᱯᱮ ᱧᱮᱞ ᱟᱠᱟᱫᱼᱟ? ᱡᱟᱦᱮᱨ ᱟᱭᱳ ᱫᱚ ᱚᱠᱟ ᱞᱮᱠᱟᱱᱟ? ᱢᱟᱨᱟᱝ ᱵᱩᱨᱩ ᱚᱠᱟ ᱞᱮᱠᱟᱱᱟᱭ? ᱟᱨ ᱵᱟᱝ ᱵᱚᱸᱜᱟ ᱵᱩᱨᱩ ᱠᱚ ᱚᱠᱟ ᱞᱮᱠᱟᱱᱟ? ᱜᱚᱲᱦᱚᱱ ᱢᱮᱱᱟᱜᱼᱟ ᱚᱸᱰᱮ? ᱮᱱᱠᱷᱟᱱ ᱫᱚᱧ ᱢᱚᱱᱮᱭᱟ, ᱱᱤᱛᱚᱜ ᱨᱮᱱ ᱡᱟᱦᱟᱸ ᱚᱱᱮ ᱦᱤᱱᱫᱤ ᱛᱮᱠᱚ ᱢᱮᱱᱟ ᱡᱮᱱᱟᱨᱮᱥᱚᱱ, ᱤᱝᱞᱤᱥ ᱛᱮᱠᱚ ᱢᱮᱱᱟ, ᱮᱱᱠᱷᱟᱱ ᱱᱤᱛᱚᱜ ᱨᱮᱱ ᱟᱵᱚ ᱠᱚᱲᱟ ᱠᱚ ᱫᱚ ᱵᱚᱸᱜᱟ ᱵᱚᱱ ᱧᱮᱞ ᱧᱟᱢᱮᱫ ᱠᱚ ᱞᱮᱠᱟᱧ ᱵᱩᱡᱷᱟᱹᱣᱮᱫᱼᱟ᱾ ᱯᱟᱹᱦᱤᱞ ᱦᱟᱲᱟᱢ ᱠᱚᱫᱚ ᱵᱟᱠᱚ ᱧᱮᱞ ᱞᱮᱫ ᱠᱚᱣᱟ᱾ ᱥᱮ ᱪᱮᱫ ᱞᱮᱠᱟ? ᱵᱚᱸᱜᱟ ᱦᱚᱸᱵᱚᱱ ᱵᱮᱱᱟᱣ ᱫᱟᱲᱮᱭᱟᱠᱚ ᱠᱟᱱᱟ᱾ ᱡᱩᱫᱤ ᱟᱭᱳ ᱨᱩᱣᱟᱹ ᱜᱮ ᱛᱮᱦᱮᱧ ᱪᱷᱟᱨᱟᱣ ᱮᱱᱟ, ᱪᱮᱫ ᱵᱚᱱ ᱪᱤᱠᱟᱹᱭᱟ ᱢᱟᱥᱮ? ᱥᱚᱨᱚᱥᱚᱛᱤ ᱵᱚᱱ ᱦᱚᱦᱚᱣᱟᱭᱟ? ᱞᱚᱪᱷᱢᱤ ᱵᱚᱱ ᱦᱚᱦᱚᱣᱟᱭᱟ? ᱪᱮ ᱛᱮᱦᱮᱧ ᱡᱟᱦᱮᱨ ᱜᱟᱲ ᱨᱮ ᱛᱮᱦᱮᱧ ᱦᱩᱭᱩᱜ ᱠᱟᱱᱟ, ᱱᱟᱭᱠᱮ ᱵᱟᱵᱟ, ᱢᱟᱹᱡᱷᱤ ᱵᱟᱵᱟ ᱥᱟᱶᱛᱮ ᱥᱟᱱᱟᱢ ᱜᱚᱨᱟᱢ ᱨᱤᱱ ᱟᱹᱛᱩ ᱦᱚᱲ ᱦᱚᱛᱮᱛᱮ ᱛᱮᱦᱮᱧ ᱵᱚᱸᱜᱟ ᱴᱷᱮᱱ ᱵᱚᱱ ᱫᱟᱭ ᱠᱟᱜᱼᱟ᱾ ᱪᱮᱫ ᱟᱵᱚᱣᱟᱜ ᱦᱚᱨᱟ ᱢᱮᱱᱟᱜᱼᱟ ᱢᱟᱥᱮ? ᱡᱟᱦᱮᱨ ᱜᱟᱲ ᱜᱮ ᱪᱮ? ᱮᱱᱠᱷᱟᱱ ᱩᱭᱦᱟᱹᱨ ᱢᱟ ᱚᱱᱟ ᱠᱟᱛᱷᱟ ᱡᱮ ᱛᱤᱱᱟᱹᱜ ᱜᱟᱱᱚᱜ ᱠᱟᱱᱟ ᱪᱮ ᱵᱟᱭ ᱜᱟᱱᱚᱜ ᱠᱟᱱᱟ᱾ ᱟᱨ ᱚᱱᱟ ᱦᱚᱸ ᱛᱮᱦᱮᱧ ᱫᱚ ᱟᱵᱚ ᱫᱚ ᱪᱮᱫ ᱵᱚᱱ, ᱩᱱᱤ ᱡᱟᱦᱟᱸ ᱵᱚᱸᱜᱟ ᱵᱚᱱ ᱟᱹᱜᱩᱭ ᱠᱟᱱᱟ, ᱥᱚᱨᱚᱥᱚᱛᱤ ᱵᱚᱸᱜᱟ, ᱛᱮᱦᱮᱧ ᱟᱯᱮ ᱞᱟᱹᱭ ᱯᱮ, ᱛᱤᱱᱟᱹᱜ ᱜᱟᱱ ᱦᱚᱲ ᱛᱮᱦᱮᱧ ᱫᱚ ᱩᱱᱤ ᱵᱚᱸᱜᱟ ᱵᱩᱨᱩ ᱠᱟᱛᱮ ᱯᱷᱟᱥᱴ ᱰᱤᱵᱤᱡᱚᱱ ᱴᱚᱯᱟᱨ ᱠᱟᱱᱟ ᱠᱚ? ᱦᱮᱸ? ᱵᱚᱸᱜᱟ ᱠᱮᱜᱼᱟ ᱵᱚᱱ, ᱴᱷᱤᱠ ᱜᱮᱭᱟ᱾ ᱪᱮᱫ ᱞᱮᱠᱟ ᱟᱫᱚ ᱵᱚᱱ ᱵᱚᱸᱜᱟ ᱠᱮᱜᱼᱟ? ᱪᱮᱫ ᱞᱮᱠᱟ ᱵᱚᱱ ᱵᱚᱸᱜᱟ ᱠᱮᱜᱼᱟ? ᱥᱚᱝᱥᱠᱨᱤᱛ ᱛᱮᱵᱚᱱ ᱵᱟᱠᱷᱮᱲ ᱠᱮᱜᱼᱟ ᱛᱚ᱾ ᱮᱱᱠᱷᱟᱱ ᱢᱟᱱᱮ ᱵᱩᱡᱷᱟᱹᱜ ᱠᱟᱱᱟ ᱟᱵᱚ, ᱢᱟᱱᱮ ᱵᱟᱭ ᱵᱩᱡᱷᱟᱹᱣᱟ ᱩᱱᱤ ᱫᱚ ᱥᱟᱱᱛᱟᱲ ᱛᱮᱫᱚ᱾ ᱢᱮᱱᱟ ᱠᱚ ᱡᱮ ᱛᱮᱦᱮᱧ ᱪᱮᱫ ᱠᱟᱛᱷᱟ ᱠᱚ ᱢᱮᱱᱟ, ᱦᱟᱯᱲᱟᱢ ᱠᱚᱵᱚᱱ ᱵᱟᱠᱷᱮᱲ ᱵᱚᱱ ᱟᱸᱡᱚᱢ ᱟᱠᱟᱫ ᱠᱚᱣᱟ ᱛᱚ, ᱟᱵᱚ ᱥᱟᱶᱛᱮ ᱪᱮᱫ ᱵᱚᱱ ᱢᱮᱱᱟ? ᱢᱮᱲᱦᱮᱫ ᱛᱤ ᱢᱮᱲᱦᱮᱫ ᱡᱟᱸᱜᱟ ᱜᱮ ᱟᱹᱭᱩᱨ ᱤᱫᱤ ᱥᱩᱛᱩᱜ ᱤᱫᱤ ᱞᱮᱭᱟ ᱯᱮ, ᱟᱹᱭᱩᱨ ᱟᱹᱜᱩ ᱥᱩᱛᱩᱜ ᱟᱹᱜᱩ ᱞᱮᱭᱟ ᱯᱮ᱾ ᱮᱱᱠᱷᱟᱱ ᱱᱩᱱᱟᱹᱜ ᱠᱚ ᱫᱟᱲᱮᱭᱟᱱᱟ ᱛᱮᱦᱮᱧ ᱟᱵᱚ ᱦᱟᱯᱲᱟᱢ ᱵᱚᱸᱜᱟ ᱠᱚ ᱠᱚᱨᱮ ᱠᱷᱚᱱ, ᱡᱟᱦᱮᱨ ᱵᱚᱸᱜᱟ ᱠᱚᱨᱮ ᱠᱷᱚᱱ, ᱛᱮᱦᱮᱧ ᱚᱲᱟᱜ ᱵᱚᱸᱜᱟ, ᱜᱚᱲᱟ ᱵᱚᱸᱜᱟ, ᱴᱟᱺᱰᱤ ᱵᱚᱸᱜᱟ, ᱡᱮ ᱛᱮᱦᱮᱧ ᱟᱵᱚ ᱢᱮᱲᱦᱮᱫ ᱛᱤ ᱢᱮᱲᱦᱮᱫ ᱡᱟᱸᱜᱟ ᱠᱚ ᱫᱚᱦᱚ ᱫᱟᱲᱮᱭᱟᱵᱚᱱᱟ, ᱱᱩᱱᱟᱹᱜ ᱫᱟᱲᱮᱭᱟᱱᱟ ᱠᱚ᱾ ᱤᱠᱷᱟᱹᱱ ᱢᱩᱴᱷᱟᱹᱱ ᱫᱚ ᱵᱟᱵᱚ ᱧᱮᱞ ᱟᱠᱟᱫᱼᱟ, ᱵᱟᱠᱚ ᱧᱮᱞ ᱧᱟᱢᱚᱜᱼᱟ, ᱤᱠᱷᱟᱹᱱ ᱟᱹᱭᱠᱟᱹᱣ᱾ ᱵᱟᱵᱟ ᱛᱤᱞᱠᱟᱹ ᱢᱟᱹᱡᱷᱤ ᱵᱚᱱ ᱟᱸᱡᱚᱢ ᱟᱠᱟᱫᱮᱭᱟ ᱪᱮ ᱵᱟᱝᱟ? ᱪᱮᱫ ᱮ ᱪᱤᱠᱟᱹ ᱞᱟᱜ ᱛᱟᱦᱮᱱ ᱩᱱᱤ? ᱦᱩᱞ ᱞᱮᱜᱼᱟᱭ᱾ ᱪᱮᱫ ᱞᱟᱹᱜᱤᱫ ᱛᱮ? ᱟᱹᱛᱩ ᱫᱤᱥᱚᱢ ᱞᱟᱹᱜᱤᱫ ᱛᱮ, ᱱᱚᱣᱟ ᱚᱛ ᱦᱟᱥᱟ ᱞᱟᱹᱜᱤᱫ ᱛᱮᱜᱮ᱾ ᱛᱮᱦᱮᱧ ᱟᱵᱚ ᱵᱚᱱ ᱡᱟᱣᱨᱟ ᱢᱤᱫ ᱟᱠᱟᱱᱟ ᱛᱮᱦᱮᱧ ᱱᱚᱣᱟ ᱚᱛ ᱦᱟᱥᱟ ᱞᱟᱹᱜᱤᱫ ᱛᱮᱜᱮ᱾ ᱱᱩᱱᱟᱹᱜ ᱫᱟᱲᱮᱭᱟᱱ ᱠᱚ ᱵᱚᱸᱜᱟ ᱢᱮᱱᱟᱜ ᱟᱠᱟᱫ ᱠᱚᱣᱟ ᱟᱵᱚᱨᱮᱱ ᱫᱚ᱾ ᱢᱤᱫ ᱫᱷᱟᱣ ᱠᱚ ᱞᱟᱸᱫᱟ ᱟᱫᱮᱭᱟ᱾ ᱪᱮᱫ ᱠᱚ ᱢᱮᱛᱟᱭ ᱠᱟᱱᱟ? ᱟᱯᱮ ᱫᱚ ᱱᱚᱜᱼᱚᱭ ᱫᱷᱤᱨᱤ ᱵᱚᱸᱜᱟ ᱯᱮ ᱥᱮᱵᱟ ᱠᱚᱣᱟ᱾ ᱱᱩᱭ ᱫᱚ ᱪᱤᱞᱤ ᱫᱷᱤᱨᱤ ᱵᱚᱸᱜᱟ ᱫᱚ? ᱪᱮᱫ ᱫᱟᱲᱮ ᱢᱮᱱᱟᱜᱼᱟ? ᱩᱱ ᱚᱠᱛᱚ ᱨᱮ ᱛᱮᱦᱮᱧ ᱱᱩᱭ ᱵᱟᱵᱟ ᱠᱚ ᱢᱮᱱᱟᱜ ᱟᱠᱟᱫ ᱠᱚᱣᱟ, ᱠᱩᱞᱤ ᱫᱟᱲᱮᱭᱟᱠᱚᱣᱟ ᱯᱮ, ᱛᱤᱨᱭᱳ ᱫᱷᱟᱹᱯᱤ ᱛᱮ ᱛᱮᱦᱮᱧ ᱢᱮᱲᱦᱮᱫ ᱨᱤᱱᱤᱡ ᱢᱮᱨᱚᱢ ᱢᱟᱜ ᱛᱚᱯᱟᱜ ᱞᱟᱫᱮᱭᱟ, ᱢᱟᱭᱟᱢ ᱡᱤᱨᱚ ᱡᱚᱨᱚ ᱞᱤᱸᱡᱤ ᱞᱮᱱᱟ᱾ ᱱᱚᱣᱟ ᱠᱚᱫᱚ ᱮᱲᱮ ᱠᱟᱛᱷᱟ ᱠᱟᱱᱟ ᱠᱤ? ᱧᱮᱞ ᱧᱟᱢᱚᱜ ᱡᱤᱱᱤᱥ ᱠᱟᱱᱟ ᱱᱚᱣᱟ ᱫᱚ, ᱟᱹᱭᱠᱟᱹᱣ ᱡᱤᱱᱤᱥ ᱠᱟᱱᱟ᱾ ᱟᱵᱚᱣᱟᱜ ᱫᱟᱲᱮ ᱫᱚ ᱱᱩᱱᱟᱹᱜ ᱫᱟᱲᱮᱭᱟᱱᱟ᱾ ᱟᱸᱡᱚᱢ, ᱵᱚᱸᱜᱟ ᱫᱚ ᱤᱱᱤ ᱠᱟᱱ ᱜᱮᱭᱟ ᱵᱚᱱ ᱵᱟᱲᱟᱭ ᱜᱮᱭᱟ, ᱵᱚᱸᱜᱟ ᱫᱚᱠᱚ ᱤᱱᱠᱩ ᱠᱟᱱ ᱜᱮᱭᱟ, ᱤᱧ ᱦᱚᱧ ᱯᱟᱹᱛᱭᱟᱹᱣ ᱠᱟᱱᱟ᱾ ᱦᱮᱸ ᱪᱮ? ᱟᱫᱚ ᱟᱵᱚ ᱱᱚᱝᱠᱟ ᱠᱚ ᱞᱟᱹᱭ ᱟᱵᱚᱱᱟ, ᱢᱮᱛᱟ ᱵᱚᱱᱟ ᱠᱚ ᱡᱮ ᱥᱤᱵ ᱜᱮ ᱢᱟᱨᱟᱝ ᱵᱩᱨᱩ ᱠᱟᱱᱟᱭ, ᱵᱟᱲᱟᱭᱟᱵᱚᱱ ᱪᱮ ᱵᱟᱝᱟ? ᱦᱮᱸ ᱪᱮ? ᱮᱱᱠᱷᱟᱱ ᱟᱞᱞᱟᱦ ᱜᱮ ᱢᱟᱨᱟᱝ ᱵᱩᱨᱩ ᱠᱟᱱᱟᱭ, ᱯᱟᱹᱛᱭᱟᱹᱜ ᱟᱵᱚ ᱪᱮ ᱵᱟᱵᱚ ᱯᱟᱹᱛᱭᱟᱹᱜᱼᱟ? ᱦᱮᱸ? ᱮᱱᱠᱷᱟᱱ ᱟᱞᱞᱟᱦ ᱧᱩᱛᱩᱢ ᱛᱮᱵᱚᱱ ᱵᱚᱸᱜᱟᱭᱟ᱾ ᱮᱱᱠᱷᱟᱱ ᱪᱮᱫ ᱞᱮᱠᱟᱨᱮ ᱜᱟᱯᱟᱱ ᱠᱟᱱᱟ? ᱮᱱᱠᱷᱟᱱ ᱥᱤᱵ ᱫᱚ ᱮᱱᱠᱷᱟᱱ ᱢᱟᱨᱟᱝ ᱵᱩᱨᱩ ᱠᱟᱱᱟ᱾ ᱱᱚᱣᱟ ᱱᱟᱦᱟᱜ ᱵᱩᱡᱷᱟᱹᱣ ᱢᱮ ᱱᱟᱦᱟᱜ, ᱵᱚᱸᱜᱟ ᱵᱩᱨᱩ ᱵᱩᱡᱷᱟᱹᱣ ᱢᱮ ᱱᱟᱦᱟᱜ, ᱢᱮᱱ ᱟᱵᱚ ᱢᱟᱨᱟᱝ ᱵᱩᱨᱩ, ᱱᱚᱣᱟ ᱱᱟᱦᱟᱜ ᱠᱟᱱᱦᱮᱲ ᱟᱛᱮᱱ ᱟᱸᱡᱚᱢ ᱢᱟ, ᱵᱤᱪᱟᱹᱨ ᱢᱟ, ᱡᱟᱦᱟᱸ ᱠᱟᱛᱷᱟᱧ ᱨᱚᱲᱮᱫᱼᱟ᱾ ᱢᱟᱨᱟᱝ ᱵᱩᱨᱩ ᱨᱮᱱᱟᱝ ᱢᱟᱱᱮ ᱟᱵᱚ ᱵᱩᱡᱷᱟᱹᱣ ᱢᱟ᱾ ᱢᱟᱨᱟᱝ ᱢᱟᱱᱮ ᱫᱚ ᱪᱮᱫ? ᱡᱟᱦᱟᱸ ᱨᱮᱱᱟᱜ ᱟᱠᱟᱨ ᱫᱚ ᱟᱹᱰᱤ ᱢᱟᱨᱟᱝᱟ, ᱧᱮᱞᱟᱜ ᱡᱚᱛᱚ ᱠᱷᱚᱱᱮ ᱢᱟᱨᱟᱝᱟ ᱛᱮᱦᱮᱧ ᱵᱩᱨᱩ᱾ ᱠᱷᱟᱱ ᱵᱩᱨᱩ ᱫᱚᱵᱚᱱ ᱵᱮᱱᱟᱣ ᱫᱟᱲᱮᱭᱟᱜᱼᱟ? ᱮᱱᱠᱷᱟᱱ ᱵᱩᱨᱩ ᱦᱚᱲ ᱫᱚ ᱦᱩᱭ ᱫᱟᱲᱮᱭᱟᱜᱼᱟᱭ? ᱮᱱᱠᱷᱟᱱ ᱱᱚᱝᱠᱟ ᱦᱚᱸᱠᱚ ᱵᱮᱱᱟᱣᱮᱫ ᱵᱚᱱᱟ ᱟᱵᱚ᱾ ᱟᱫᱚ ᱚᱱᱮᱧ ᱢᱮᱱ ᱠᱮᱫ ᱞᱮᱠᱟ ᱮᱱᱟᱝ ᱨᱮ, ᱟᱵᱚ ᱵᱚ ᱢᱟᱲᱟᱝᱟ ᱪᱮ ᱟᱠᱚ ᱠᱚ ᱢᱟᱲᱟᱝᱟ? ᱟᱠᱚ ᱡᱩᱫᱤ ᱠᱚ ᱢᱟᱲᱟᱝᱟ, ᱮᱱᱠᱷᱟᱱ ᱫᱚ ᱴᱷᱤᱠ ᱜᱮᱭᱟ ᱚᱱᱟ ᱦᱚᱸ᱾ ᱟᱠᱚ ᱫᱚ ᱵᱚᱸᱜᱟ ᱠᱚ ᱧᱮᱞ ᱟᱠᱟᱫ ᱠᱚᱣᱟ, ᱟᱵᱚᱨᱮᱱ ᱦᱟᱲᱟᱢ ᱠᱚᱫᱚ ᱵᱟᱠᱚ ᱧᱮᱞ ᱟᱠᱟᱫ ᱠᱚᱣᱟ᱾ ᱦᱮᱸ ᱪᱮ? ᱟᱫᱚ ᱡᱟᱦᱮᱨ ᱜᱟᱲ ᱠᱚᱭᱚᱜ ᱢᱟ, ᱚᱲᱟᱜ ᱵᱚᱸᱜᱟ ᱦᱟᱯᱲᱟᱢ ᱠᱚ ᱠᱚᱭᱚᱜ ᱠᱚᱢᱟ, ᱜᱚᱲᱟ ᱵᱚᱸᱜᱟ ᱠᱚᱭᱚᱜ ᱢᱟ, ᱟᱨ ᱴᱟᱺᱰᱤ ᱵᱚᱸᱜᱟ ᱠᱚᱭᱚᱜ ᱢᱟ, ᱮᱱᱠᱷᱟᱱ ᱵᱚᱱ ᱵᱩᱡᱷᱟᱹᱣ ᱫᱟᱲᱮᱭᱟᱜᱼᱟ ᱡᱮ ᱛᱮᱦᱮᱧ ᱫᱚ ᱵᱚᱸᱜᱟ ᱫᱚᱠᱚ ᱪᱤᱞᱤ ᱠᱟᱱᱟ᱾ ᱠᱞᱤᱭᱟᱨ ᱮᱱᱟ ᱛᱚ? ᱡᱮᱢᱚᱱ ᱥᱤᱵ ᱨᱮᱭᱟᱜ ᱠᱟᱛᱷᱟ ᱵᱤᱱ ᱞᱟᱹᱭ ᱥᱚᱫᱚᱨ ᱠᱮᱜᱼᱟ, ᱥᱤᱵ ᱫᱚ ᱢᱮᱱ ᱞᱮᱠᱷᱟᱱ ᱩᱱᱤᱭᱟᱜ ᱪᱚᱨᱤᱛᱨᱚ ᱨᱮᱭᱟᱜ ᱵᱟᱨᱮ ᱨᱮ ᱩᱱᱠᱩ ᱛᱤᱱᱟᱹᱜ ᱦᱚᱲ ᱠᱚ ᱵᱟᱲᱟᱭᱟ? ᱥᱤᱵ ᱫᱚ ᱯᱟᱹᱨᱣᱟᱹ ᱦᱚᱸᱭ ᱧᱩᱭ ᱛᱟᱦᱮᱸᱫ, ᱜᱟᱸᱡᱟ ᱦᱚᱸᱭ ᱧᱩᱭ ᱛᱟᱦᱮᱸᱫ, ᱦᱮᱸᱥᱮ? ᱵᱟᱝᱟ, ᱵᱟᱲᱟᱭᱟ ᱯᱮ ᱥᱮ ᱵᱟᱝ? ᱦᱮᱸᱥᱮ? ᱛᱮᱦᱮᱧ ᱡᱩᱫᱤ ᱟᱢᱤᱡ ᱦᱚᱯᱚᱱ ᱮᱨᱟ ᱵᱟᱝ ᱢᱤᱥᱮᱨᱟ ᱡᱩᱫᱤ ᱚᱱᱠᱟᱱ ᱠᱚᱲᱟ ᱠᱚᱦᱚᱸ ᱠᱚ ᱠᱷᱚᱡᱚᱜᱼᱟ, ᱟᱢ ᱮᱢᱟᱭᱟᱢ? ᱵᱟᱲᱟᱭ ᱛᱩᱞᱩᱡ ᱢᱟ ᱞᱟᱹᱭ ᱯᱮ᱾ ᱠᱷᱟᱱ ᱩᱱᱤ ᱫᱚ ᱪᱤᱞᱤ ᱵᱚᱸᱜᱟ ᱠᱟᱱᱟᱭ? ᱤᱧᱟᱹᱜ ᱢᱮᱱ ᱫᱚ ᱥᱚᱡᱷᱮ ᱠᱟᱛᱷᱟ ᱠᱟᱱᱟ, ᱩᱱᱤ ᱟᱵᱚᱭᱤᱡ ᱵᱚᱸᱜᱟ ᱜᱮ ᱵᱟᱝ ᱠᱟᱱᱟ᱾ ᱟᱢ ᱴᱷᱤᱠᱟᱹᱭ ᱢᱮ, ᱟᱵᱚ ᱨᱮᱫᱚ ᱢᱟᱨᱟᱝ ᱵᱩᱨᱩ ᱵᱚ ᱥᱮᱵᱟᱭᱮᱫ ᱠᱚᱣᱟ, ᱵᱟᱝ ᱡᱟᱦᱟᱸ ᱛᱤᱱᱟᱹᱜ ᱡᱟᱦᱮᱨ ᱟᱭᱳ ᱠᱚ ᱢᱮᱱᱟᱜ ᱠᱚᱣᱟ, ᱱᱩᱠᱩ ᱫᱚ ᱱᱚᱣᱟ ᱪᱚᱨᱤᱛᱨᱚ ᱫᱚ ᱵᱟᱹᱱᱩᱜ ᱟᱹᱱᱤᱡ᱾ ᱦᱚᱸ, ᱥᱤᱨᱡᱟᱹᱣ ᱟᱠᱟᱫ ᱠᱚ ᱟᱵᱚᱨᱮᱱ ᱢᱟᱹᱱᱢᱤ ᱦᱟᱺᱰᱤ, ᱚᱱᱟ ᱫᱚ ᱟᱠᱚ ᱦᱚᱸᱵᱚ, ᱟᱵᱚ ᱠᱚᱫᱚ ᱵᱚ ᱪᱚᱰᱚᱨ ᱠᱟᱛᱮ ᱵᱚ ᱦᱟᱹᱴᱤᱧ ᱟᱠᱚ ᱠᱟᱱᱟ ᱵᱚ᱾ ᱚᱱᱟ ᱟᱠᱚ ᱧᱩᱛᱩᱢ ᱛᱮᱜᱮ ᱵᱚ ᱪᱷᱟᱹᱴᱭᱟᱹᱨ ᱠᱟᱛᱮ ᱵᱚ ᱚᱱᱟ ᱫᱚᱵᱚ, ᱦᱮᱸ ᱥᱮ, ᱵᱚ ᱦᱟᱹᱨᱮᱜᱼᱟ ᱵᱚ᱾ ᱦᱮᱸ ᱥᱮ, ᱫᱚᱥᱟᱨ ᱠᱟᱛᱷᱟ, ᱥᱤᱵᱟ ᱱᱟᱦᱟᱜ ᱤᱧ ᱤᱱᱟᱹᱜ ᱥᱚᱨᱴ ᱛᱤᱧ ᱞᱟᱹᱭ ᱠᱮᱜᱼᱟ ᱱᱚᱣᱟ᱾ ᱡᱩᱫᱤ ᱜᱟᱹᱦᱤᱨᱮᱢ ᱪᱟᱞᱟᱜ ᱠᱷᱟᱱ ᱮᱠᱫᱚᱢ ᱡᱟᱦᱟᱸ ᱤᱱᱟᱹ ᱦᱤᱞᱳᱜ ᱛᱷᱩᱣᱟᱭᱟᱢ ᱥᱤᱵ ᱫᱚ᱾ ᱦᱮᱸ ᱥᱮ? ᱚᱱᱟ ᱯᱚᱨᱮ ᱥᱚᱨᱚᱥᱚᱛᱤ ᱨᱮᱭᱟᱜ ᱠᱟᱛᱷᱟ ᱡᱟᱦᱟᱸ ᱫᱚ, ᱥᱚᱨᱚᱥᱚᱛᱤ ᱨᱮᱭᱟᱜ ᱦᱚᱸ ᱚᱱᱟ ᱫᱚᱧ ᱰᱷᱮᱨᱤᱧ ᱵᱷᱟᱜᱟᱣ ᱠᱟᱱᱟ᱾ ᱚᱠᱚᱭ ᱦᱚᱯᱚᱱ ᱮᱨᱟ ᱠᱟᱱᱟ ᱢᱟᱥᱮ ᱞᱟᱹᱭ ᱯᱮ ᱢᱟ᱾ ᱟᱨ ᱛᱤᱱᱟᱹᱜ ᱵᱚᱭᱦᱟ ᱠᱤᱱ ᱩᱱᱠᱤᱱ ᱥᱚᱨᱚᱥᱚᱛᱤ ᱛᱤᱠᱤᱱ? ᱚᱠᱚᱭ ᱚᱠᱚᱭ ᱠᱟᱱᱟ ᱠᱤᱱ? ᱵᱟᱯᱮ ᱵᱟᱲᱟᱭᱟ? ᱵᱟᱝ᱾ ᱛᱚ ᱚᱱᱟᱛᱮ ᱤᱛᱤᱦᱟᱥ ᱫᱚ ᱯᱟᱲᱦᱟᱜ ᱫᱚ ᱱᱤᱦᱟᱹᱛ ᱞᱟᱹᱠᱛᱤ ᱠᱟᱱᱟ, ᱩᱱᱤᱭᱟᱜ ᱪᱚᱨᱤᱛᱨᱚ ᱦᱚᱸ ᱯᱟᱲᱦᱟᱜ ᱞᱟᱹᱠᱛᱤ ᱠᱟᱱᱟ᱾ ᱥᱚᱨᱚᱥᱚᱛᱤ ᱫᱚ ᱵᱨᱟᱦᱢᱟᱭᱤᱡ ᱦᱚᱯᱚᱱ ᱮᱨᱟ ᱠᱟᱱᱟᱭ᱾ ᱩᱱᱠᱤᱱ ᱫᱚ ᱵᱟᱨ ᱵᱚᱭᱦᱟ ᱠᱤᱱ, ᱠᱩᱲᱤ ᱵᱚᱭᱦᱟ ᱠᱤᱱ, ᱥᱚᱨᱚᱥᱚᱛᱤ ᱟᱨ ᱥᱟᱵᱤᱛᱨᱤ᱾ ᱦᱮᱸᱥᱮ? ᱚᱱᱟᱨᱮ ᱟᱵᱚᱨᱮᱱ ᱛᱤᱨᱞᱟᱹ ᱦᱚᱯᱚᱱ ᱠᱚ ᱢᱮᱱᱟᱜ ᱠᱚᱣᱟ, ᱱᱟᱥᱮᱱᱟᱜ ᱤᱠᱟᱹ ᱞᱤᱧ ᱠᱷᱚᱡᱚᱜᱼᱟ᱾ ᱟᱡ ᱵᱟᱵᱟ ᱡᱟᱦᱟᱸᱭ ᱵᱨᱟᱦᱢᱟ ᱠᱟᱱᱟᱭ, ᱵᱟᱱᱟᱨ ᱦᱚᱯᱚᱱ ᱮᱨᱟ ᱥᱟᱞᱟᱜ ᱮ ᱱᱟᱦᱟᱪᱟᱨᱟ᱾ ᱟᱯᱮ ᱴᱷᱤᱠᱟᱹᱭ ᱯᱮ᱾ ᱦᱮᱸᱥᱮ? ᱚᱱᱟ ᱯᱚᱨᱮᱛᱮ ᱞᱟᱥᱴ ᱨᱮ ᱥᱚᱨᱚᱥᱚᱛᱤ ᱟᱡ ᱵᱟᱵᱟ ᱴᱷᱮᱱ ᱜᱮ ᱡᱟᱶᱟᱭ᱾ ᱱᱚᱣᱟ ᱫᱚ ᱤᱛᱤᱦᱟᱥ ᱠᱟᱱᱟ᱾ ᱟᱠᱚ ᱠᱚ ᱚᱞ ᱟᱠᱟᱫ᱾ ᱤᱧ ᱫᱚ ᱵᱟᱹᱧ ᱨᱚᱲᱮᱜᱼᱟ᱾ ᱦᱮᱸ ᱛᱚ, ᱤᱧ ᱫᱚ ᱯᱟᱲᱦᱟᱣ ᱧᱟᱢ ᱟᱠᱟᱫ᱾ ᱤᱧ ᱢᱮᱱᱮᱫ, ᱡᱟᱦᱟᱸᱭ ᱴᱷᱮᱱ ᱱᱳᱭᱛᱤᱠᱛᱟ ᱨᱮᱭᱟᱜ ᱜᱮᱭᱟᱱ ᱜᱮ ᱵᱟᱝᱟ, ᱮᱱᱠᱷᱟᱱ ᱵᱤᱫᱽᱭᱟ ᱨᱤᱱᱤᱡ ᱫᱮᱵᱤ ᱫᱚ ᱚᱠᱟ ᱠᱷᱚᱱ ᱦᱩᱭᱱᱟ? ᱢᱟ ᱟᱯᱮ ᱞᱟᱹᱭ ᱯᱮ᱾ ᱦᱮᱸ? ᱟᱯᱟᱛ ᱦᱚᱸ ᱵᱟᱭ ᱧᱮᱞ ᱴᱷᱤᱠᱟᱹ ᱞᱮᱫᱮᱭᱟ᱾ ᱩᱱᱤ ᱦᱚᱸ ᱛᱚ ᱵᱤᱫᱽᱭᱟ ᱨᱤᱱᱤᱡ ᱫᱮᱵᱤ᱾ ᱵᱤᱫᱽᱭᱟ ᱫᱚ ᱢᱤᱫᱴᱟᱝ ᱠᱟᱛᱷᱟᱧ ᱵᱟᱲᱟᱭᱟ, ᱡᱟᱦᱟᱸ ᱛᱤᱱᱟᱹᱜ ᱮᱢ ᱞᱚᱴᱚᱜᱟ, ᱡᱟᱦᱟᱸ ᱛᱤᱱᱟᱹᱜ ᱮᱢ ᱡᱟᱨ ᱠᱷᱟᱨᱟ, ᱩᱱᱟᱹᱜ ᱜᱮ ᱟᱢᱟᱜ ᱫᱚ ᱦᱟᱛᱟᱝ ᱨᱮ ᱵᱚᱞᱚᱱ ᱛᱟᱢᱟ᱾ ᱞᱚᱴᱚᱜ ᱜᱮ ᱵᱟᱢ ᱞᱚᱴᱚᱜᱟ, ᱦᱟᱹᱱᱤ ᱥᱚᱨᱚᱥᱚᱛᱤᱢ ᱵᱚᱸᱜᱟ ᱟᱭᱟ, ᱚᱱᱠᱟ ᱫᱚ ᱯᱷᱟᱥᱴ ᱰᱤᱵᱤᱡᱚᱱ ᱟᱨ ᱥᱮᱠᱮᱱᱰ ᱰᱤᱵᱤᱡᱚᱱ ᱦᱚᱸ ᱵᱟᱢ ᱧᱟᱢᱟ ᱵᱟᱹᱵᱩ᱾ ᱱᱚᱣᱟ ᱚᱫᱽᱫᱷᱭᱚᱭᱚᱱ, ᱦᱤᱱᱫᱤ ᱛᱮ ᱢᱮᱱ ᱞᱮᱠᱷᱟᱱ ᱚᱫᱽᱫᱷᱭᱚᱭᱚᱱ ᱟᱨ ᱚᱵᱷᱭᱟᱥ ᱜᱮ ᱟᱥᱚᱞ ᱵᱤᱫᱽᱭᱟ ᱫᱚ᱾ ᱦᱮᱸᱥᱮ? ᱡᱟᱦᱟᱸ ᱛᱮ ᱚᱱᱟᱛᱤᱧ ᱢᱮᱱᱟ, ᱟᱵᱚ ᱦᱚᱲ ᱛᱤᱧ ᱢᱮᱱ ᱠᱮᱜᱼᱟ, ᱞᱚᱴᱚᱜ ᱟᱨ ᱡᱟᱨ ᱠᱷᱟᱨ, ᱡᱟᱦᱟᱸ ᱛᱤᱱᱟᱹᱜ ᱮᱢ ᱞᱚᱴᱚᱜᱟ, ᱡᱟᱦᱟᱸ ᱛᱤᱱᱟᱹᱜ ᱮᱢ ᱚᱞᱟ, ᱚᱱᱟ ᱫᱚ ᱯᱨᱮᱠᱴᱤᱥᱚᱜ ᱛᱟᱢᱟ, ᱮᱱᱠᱷᱟᱱ ᱜᱮ ᱜᱮᱱᱚᱜᱼᱟ, ᱚᱱᱟ ᱫᱚ ᱦᱟᱛᱟᱝ ᱨᱮ ᱵᱚᱞᱚᱱᱟ᱾ ᱦᱮᱸᱥᱮ? ᱥᱚᱨᱚᱥᱚᱛᱤ ᱵᱚᱸᱜᱟ ᱛᱮᱫᱚ ᱵᱤᱫᱽᱭᱟ ᱫᱚ ᱵᱟᱭ ᱧᱟᱢᱚᱜᱼᱟ᱾ ᱱᱚᱣᱟ ᱫᱚ ᱟᱵᱚ ᱠᱤᱪᱷᱩ ᱜᱟᱱ ᱱᱤᱛᱚᱜ ᱦᱚᱸ ᱥᱟᱶᱛᱟ ᱨᱮ ᱢᱮᱱᱟᱜ ᱠᱚᱣᱟ, ᱦᱮᱸᱥᱮ? ᱩᱱᱟᱹᱜ ᱥᱟᱺᱜᱤᱧ ᱫᱷᱟᱹᱨᱤᱡ ᱵᱟᱝ ᱠᱚ ᱪᱟᱞᱟᱜᱼᱟ, ᱰᱤᱯᱞᱤ ᱵᱟᱠᱚ ᱵᱚᱞᱚᱱᱟ, ᱵᱟᱝ ᱠᱚ ᱵᱩᱡᱷᱟᱹᱣᱟ᱾ ᱦᱳᱭ, ᱩᱱᱤ ᱦᱚᱸ ᱟᱵᱚᱭᱤᱡ ᱵᱚᱸᱜᱟ ᱠᱟᱱᱟ, ᱩᱱᱤ ᱡᱟᱦᱟᱸ ᱠᱷᱚᱱ ᱜᱮ ᱟᱵᱚᱭᱤᱡ ᱵᱚᱸᱜᱟ ᱫᱚᱭ ᱵᱟᱝ ᱠᱟᱱᱟ᱾ ᱱᱚᱛᱮ ᱵᱟᱵᱟ ᱦᱚᱲᱮ ᱢᱮᱱ ᱠᱮᱜᱼᱟ ᱛᱟᱵᱚᱱ ᱥᱚᱨᱚᱥᱚᱛᱤ, ᱥᱟᱹᱨᱤᱜᱮ ᱩᱱᱤ ᱵᱚᱸᱜᱟ ᱞᱮᱠᱟ ᱵᱚᱱ ᱢᱟᱱᱟᱣᱮ ᱠᱟᱱᱟ, ᱟᱭᱳ ᱞᱮᱠᱟ ᱵᱚᱱ ᱢᱟᱱᱟᱣᱮ ᱠᱟᱱᱟ᱾ ᱟᱫᱚ ᱟᱭᱳ ᱫᱚ ᱡᱟᱱᱟᱢ ᱟᱲᱟᱝ ᱛᱮ ᱨᱚᱲᱮ ᱪᱮᱫ ᱟᱵᱚᱱᱟᱭ ᱛᱚ? ᱡᱟᱦᱟᱸ ᱞᱮᱠᱟ ᱤᱧ ᱟᱭᱳ ᱫᱚ ᱤᱧ ᱥᱟᱱᱛᱟᱲ ᱛᱮ ᱨᱚᱲᱮ ᱪᱮᱫ ᱤᱧᱟᱭ, ᱮᱱᱠᱷᱟᱱ ᱤᱧᱟᱹᱜ ᱠᱟᱛᱷᱟ ᱡᱟᱦᱟᱸ ᱠᱟᱱᱟ, ᱤᱧ ᱟᱭᱳᱧ ᱞᱟᱹᱭᱟᱭ ᱠᱷᱟᱱ ᱩᱱᱤ ᱵᱩᱡᱷᱟᱹᱣ ᱫᱟᱲᱮᱭᱟᱜᱼᱟᱭ᱾ ᱟᱫᱚ ᱫᱩᱵᱤᱫᱷᱟ ᱨᱮᱱᱟᱜ ᱠᱟᱛᱷᱟ ᱫᱚ ᱱᱚᱣᱟ ᱠᱟᱱᱟ, ᱩᱱᱤ ᱡᱟᱦᱟᱸᱭ ᱥᱚᱨᱚᱥᱚᱛᱤ ᱟᱭᱳ ᱵᱚᱱ ᱢᱮᱱᱮᱫᱼᱟ, ᱥᱚᱝᱥᱠᱨᱤᱛ ᱪᱷᱟᱰᱟ ᱮᱴᱟᱜᱟᱜ ᱛᱮ ᱵᱟᱭ ᱵᱩᱡᱷᱟᱹᱣᱟᱭ, ᱮᱱᱠᱷᱟᱱ ᱩᱱᱤ ᱤᱧ ᱟᱭᱳ ᱠᱟᱱᱟᱭ? ᱵᱟᱝ ᱠᱟᱱᱟᱭ᱾ ᱟᱫᱚ ᱱᱚᱜᱼᱚ ᱱᱚᱝᱠᱟᱱ ᱠᱟᱛᱷᱟ ᱠᱟᱱᱟ᱾ ᱵᱟᱹᱵᱩ ᱠᱷᱚᱱᱟᱜ ᱢᱤᱫᱴᱤᱡ ᱠᱟᱛᱷᱟᱭ ᱫᱚᱦᱚ ᱠᱮᱜᱼᱟ ᱡᱮ ᱢᱩᱨᱛᱤ ᱯᱩᱡᱟ᱾ ᱛᱚ ᱥᱚᱝᱵᱤᱫᱷᱟᱱᱟᱜ ᱠᱟᱛᱷᱟ ᱨᱚᱲ ᱢᱟᱲᱟᱝ ᱛᱮ ᱚᱱᱟ ᱠᱟᱹᱴᱤᱡ ᱢᱤᱫ ᱵᱟᱨ ᱠᱟᱛᱷᱟ ᱢᱮᱱ ᱥᱟᱱᱟᱧᱟ᱾ ᱢᱩᱨᱛᱤ ᱯᱩᱡᱟᱹ ᱫᱚ ᱵᱮᱥᱟ ᱥᱮ ᱵᱟᱹᱲᱤᱡᱼᱟ? ᱢᱩᱨᱛᱤ ᱯᱩᱡᱟᱹ ᱫᱚ ᱟᱵᱚᱣᱟᱜ ᱠᱟᱱᱟ ᱪᱮ ᱵᱟᱝ ᱠᱟᱱᱟ? ᱟᱨ ᱟᱵᱚ ᱡᱩᱫᱤ ᱢᱩᱨᱛᱤ ᱯᱩᱡᱟᱹ ᱥᱮᱱ ᱵᱚᱱ ᱪᱟᱞᱟᱜᱼᱟ, ᱮᱱᱠᱷᱟᱱ ᱪᱮᱫ ᱦᱩᱭᱩᱜᱚᱜᱼᱟ? ᱟᱵᱚ ᱡᱩᱫᱤ ᱵᱚᱱ ᱧᱮᱞᱟ, ᱵᱟᱵᱟ ᱦᱚᱲ ᱛᱟᱹᱠᱤᱱ ᱠᱤᱱ ᱞᱟᱹᱭ ᱠᱮᱜᱼᱟ, ᱤᱛᱤᱦᱟᱥ ᱵᱚᱱ ᱯᱟᱲᱦᱟᱣᱟ᱾ ᱨᱟᱡᱟ ᱨᱟᱢ ᱢᱳᱦᱚᱱ ᱨᱟᱭ ᱠᱤᱪᱷᱩ ᱫᱤᱱ ᱢᱟᱲᱟᱝ ᱜᱮ ᱥᱣᱟᱢᱤ ᱵᱤᱵᱮᱠᱟᱱᱚᱱᱫᱚ ᱯᱷᱳᱴᱳ ᱠᱚ ᱯᱮᱯᱟᱨ ᱨᱮ ᱟᱹᱰᱤ ᱢᱟᱨᱟᱝ ᱢᱟᱨᱟᱝ ᱵᱚᱱ ᱧᱮᱞ ᱠᱮᱜᱼᱟ᱾ ᱫᱟᱭᱟᱱᱚᱱᱫ ᱥᱚᱨᱚᱥᱚᱛᱤ ᱞᱮᱠᱟᱱ ᱠᱚ, ᱩᱱᱠᱩ ᱠᱚ ᱞᱟᱹᱭ ᱟᱠᱟᱫᱼᱟ ᱡᱮ ᱢᱩᱨᱛᱤ ᱯᱩᱡᱟᱹ ᱫᱚ ᱜᱟᱞᱟᱛ ᱠᱟᱱᱟ᱾ ᱢᱩᱨᱛᱤ ᱯᱩᱡᱟᱹ ᱠᱷᱟᱱ ᱪᱤᱠᱟᱹᱜᱼᱟ? ᱟᱱᱫᱷ ᱵᱤᱥᱣᱟᱥ ᱵᱟᱲᱦᱟᱜᱼᱟ᱾ ᱢᱩᱨᱛᱤ ᱯᱩᱡᱟᱹ ᱠᱷᱟᱱ ᱪᱤᱠᱟᱹᱜᱼᱟ? ᱠᱚᱨᱟᱯᱥᱚᱱ ᱵᱟᱲᱦᱟᱜᱼᱟ᱾ ᱢᱩᱨᱛᱤ ᱯᱩᱡᱟᱹ ᱠᱷᱟᱱ ᱪᱮᱠᱟᱜᱼᱟ? ᱟᱵᱚᱣᱟᱜ ᱡᱟᱦᱟᱸ ᱟᱥᱚᱞ ᱩᱫᱽᱫᱮᱥᱥᱚ ᱫᱷᱚᱨᱚᱢ ᱨᱮᱭᱟᱜ, ᱚᱱᱟ ᱠᱷᱚᱱᱟᱜ ᱵᱚᱱ ᱥᱟᱦᱟᱜᱼᱟ᱾ ᱛᱮᱦᱮᱧ ᱡᱩᱫᱤ ᱢᱩᱨᱛᱤ ᱯᱩᱡᱟᱹ ᱥᱟᱹᱨᱤᱜᱮ ᱥᱟᱹᱦᱤ ᱜᱮᱭᱟ, ᱢᱩᱨᱛᱤ ᱯᱩᱡᱟᱹ ᱥᱟᱹᱨᱤᱜᱮ ᱡᱩᱫᱤ ᱥᱚᱨᱮᱥ ᱜᱮᱭᱟ, ᱤᱱᱟᱹᱠᱷᱟᱱ ᱤᱧ ᱫᱚ ᱵᱟᱹᱧ ᱢᱮᱱᱟ, ᱟᱠᱚ ᱜᱮ ᱨᱟᱡᱟ ᱨᱟᱢ ᱢᱳᱦᱚᱱ ᱢᱟ ᱵᱨᱟᱦᱢᱚᱱᱮ ᱛᱟᱦᱮᱸ ᱠᱟᱱᱟ, ᱟᱠᱚ ᱡᱚᱦᱚᱜ ᱠᱟᱛᱮ ᱩᱱᱤ ᱪᱮᱫᱟᱜ ᱮ ᱵᱤᱨᱳᱫᱷ ᱟᱠᱟᱫᱟ ᱛᱚᱵᱮ? ᱥᱣᱟᱢᱤ ᱵᱤᱵᱮᱠᱟᱱᱚᱱᱫᱚ ᱱᱤᱛᱚᱜ ᱫᱚ ᱡᱟᱦᱟᱸ ᱠᱚ ᱟᱠᱚ ᱫᱚ ᱵᱚᱸᱜᱟ ᱵᱩᱨᱩ ᱞᱮᱠᱟ ᱠᱚ ᱢᱟᱱᱟᱣᱮᱭᱟ᱾ ᱡᱩᱫᱤ ᱥᱟᱹᱨᱤᱜᱮ ᱢᱩᱨᱛᱤ ᱯᱩᱡᱟᱹ ᱥᱚᱨᱮᱥ ᱜᱮᱭᱟ, ᱢᱩᱨᱛᱤ ᱯᱩᱡᱟᱹ ᱡᱩᱫᱤ ᱵᱮᱥ ᱡᱤᱱᱤᱥ ᱠᱟᱱᱟ, ᱩᱱᱤ ᱫᱚ ᱪᱮᱫᱟᱜ ᱮ ᱵᱤᱨᱳᱫᱷ ᱞᱮᱫᱟ? ᱢᱟᱱᱮ ᱠᱟᱹᱦᱤ ᱱᱟ ᱠᱟᱹᱦᱤ ᱢᱩᱨᱛᱤ ᱯᱩᱡᱟᱹ ᱫᱚ ᱟᱠᱚ ᱦᱚᱸᱠᱚ ᱢᱮᱱᱮᱜᱼᱟ ᱡᱮ ᱵᱟᱝ, ᱚᱱᱟ ᱫᱚ ᱜᱟᱞᱟᱛ ᱠᱟᱱᱟ᱾ ᱪᱮᱫ ᱞᱮᱠᱟᱛᱮ ᱜᱟᱞᱟᱛ ᱠᱟᱱᱟ? ᱜᱟᱞᱟᱛ ᱫᱚ ᱱᱚᱣᱟ ᱠᱟᱱᱟ, ᱢᱩᱨᱛᱤ ᱯᱩᱡᱟᱹ ᱡᱩᱫᱤ ᱮᱦᱚᱵᱚᱜᱼᱟ, ᱤᱱᱟᱹᱠᱷᱟᱱ ᱡᱮᱱᱚ ᱵᱨᱟᱦᱢᱚᱱ ᱵᱟᱫ ᱵᱟᱦᱟᱜᱼᱟ᱾ ᱡᱟᱦᱟᱸ ᱛᱤᱱᱟᱹᱜ ᱜᱮ ᱢᱚᱱᱫᱤᱨ ᱨᱮ ᱪᱟᱞᱟᱜ ᱛᱟᱵᱚᱱ ᱯᱮ, ᱵᱤᱥᱮᱥ ᱠᱟᱨ ᱤᱧᱟᱹᱜ ᱵᱷᱟᱹᱜᱤ ᱞᱮᱠᱟ ᱮᱠᱥᱯᱤᱨᱤᱭᱮᱱᱥ ᱨᱮ ᱫᱮᱣᱜᱷᱚᱨ ᱟᱨ ᱯᱩᱨᱤ ᱨᱮᱭᱟᱜ, ᱚᱸᱰᱮ ᱡᱩᱫᱤ ᱵᱚᱱ ᱪᱟᱞᱟᱜᱼᱟ, ᱚᱱᱟ ᱯᱟᱱᱰᱟ ᱠᱚᱣᱟᱜ ᱟᱯᱮᱭᱟᱜ ᱠᱟᱹᱴᱤᱡ ᱠᱤᱨᱛᱤ ᱠᱚ ᱧᱮᱞ ᱛᱟᱵᱚᱱ ᱯᱮ᱾ ᱧᱮᱞ ᱯᱮ, ᱩᱱᱤ ᱫᱚ ᱛᱤᱱᱟᱹᱜ ᱫᱷᱚᱨᱚᱢᱮ ᱪᱮ ᱵᱟᱭ ᱫᱷᱚᱨᱚᱢᱮᱜᱼᱟ, ᱚᱱᱟ ᱠᱷᱚᱱ ᱡᱚᱛᱚ ᱫᱚ ᱟᱵᱟᱨ ᱯᱚᱠᱮᱴ ᱨᱮ ᱪᱮᱫ ᱢᱮᱱᱟᱜᱼᱟ, ᱚᱱᱟ ᱩᱯᱚᱨ ᱡᱟᱹᱥᱛᱤ ᱱᱚᱡᱚᱨ ᱛᱟᱭ ᱩᱱᱤ᱾ ᱢᱮᱱᱟᱠᱚ, ᱢᱟᱱᱮ, ᱠᱷᱟᱹᱞᱤ ᱡᱟᱦᱟᱸ ᱦᱚᱨᱚᱜ ᱟᱢ ᱯᱮᱱᱴ ᱟᱨ ᱥᱟᱨᱴ, ᱤᱱᱟᱹ ᱵᱟᱫ ᱠᱟᱛᱮ ᱡᱮᱛᱮᱭᱟᱜ ᱮ ᱮᱢᱮᱭᱟ᱾ ᱚᱱᱟ ᱢᱮᱱᱛᱮ ᱛᱮᱦᱮᱧ ᱢᱩᱨᱛᱤ ᱯᱩᱡᱟᱹ ᱨᱮ ᱡᱩᱫᱤᱢ ᱪᱟᱞᱟᱣ ᱮᱱᱟ, ᱤᱱᱟᱹᱠᱷᱟᱱ ᱫᱚ ᱪᱮᱫ ᱨᱮᱢ ᱪᱟᱞᱟᱣ ᱮᱱᱟ? ᱵᱨᱟᱦᱢᱚᱱ ᱵᱟᱫ ᱨᱮᱢ ᱪᱟᱞᱟᱣ ᱮᱱᱟ᱾ ᱢᱟᱱᱩᱵᱟᱫᱤ ᱥᱚᱵᱷᱭᱚᱛᱟᱢ ᱢᱟᱱᱟᱣ ᱠᱮᱜᱼᱟ᱾ ᱟᱨ ᱡᱟᱦᱟᱸ ᱛᱤᱥ ᱟᱢ ᱢᱟᱱᱩᱵᱟᱫᱤ ᱥᱚᱵᱷᱭᱚᱛᱟᱢ ᱢᱟᱱᱟᱣ ᱠᱮᱜᱼᱟ, ᱡᱟᱦᱟᱸ ᱛᱤᱥ ᱟᱢ ᱵᱨᱟᱦᱢᱚᱱᱤᱠᱟᱞ ᱠᱟᱞᱪᱟᱨ ᱨᱮᱢ ᱪᱟᱞᱟᱣ ᱮᱱᱟ, ᱤᱱᱟᱹ ᱦᱤᱞᱳᱜ ᱢᱟᱱᱮ ᱜᱮ ᱟᱢᱟᱜ ᱵᱚᱦᱚᱜ ᱫᱚ ᱟᱢ ᱥᱚᱥᱚᱱᱟᱜ ᱜᱷᱟᱹᱭ ᱨᱮᱢ ᱠᱷᱟᱹᱲ ᱠᱮᱫᱟ᱾ ᱛᱮᱦᱮᱧ ᱜᱚᱯᱤ ᱵᱟᱹᱵᱩ, ᱢᱚᱱᱳᱡᱽ ᱵᱟᱹᱵᱩ ᱠᱤᱱ ᱨᱚᱲ ᱠᱮᱫᱟ ᱡᱮ ᱟᱵᱚᱣᱟᱜ ᱥᱚᱢᱟᱡᱽ ᱛᱤᱱᱟᱹᱜ ᱥᱚᱨᱮᱥᱟ, ᱥᱟᱹᱨᱤ ᱠᱟᱛᱷᱟ ᱠᱟᱱ ᱜᱮᱭᱟ᱾ ᱛᱮᱦᱮᱧ ᱱᱩᱠᱩ ᱜᱮ ᱡᱟᱦᱟᱸ ᱛᱤᱱᱟᱹᱜ ᱟᱠᱚ ᱠᱚ ᱢᱮᱛᱟ ᱠᱚᱣᱟ ᱡᱮ ᱫᱷᱚᱨᱚᱢ ᱠᱟ ᱴᱷᱤᱠᱮᱫᱟᱨ, ᱪᱮᱫ ᱠᱚ ᱢᱮᱱᱟ? ᱟᱨ ᱛᱩᱢ ऊंच है, तुम नीच है᱾ ᱦᱚᱨᱤᱡᱚᱱ ᱢᱮᱱᱛᱮ ᱠᱚ ᱢᱮᱛᱟᱜ ᱠᱚᱣᱟ, ᱛᱩᱢ ᱫᱚᱞᱤᱛ ᱦᱮ᱾ ᱞᱮᱠᱤᱱ ᱛᱮᱦᱮᱧ ᱱᱩᱠᱩ ᱦᱚᱲ, ᱡᱟᱦᱟᱸᱭ ᱢᱤᱫᱴᱟᱝ ᱦᱚᱲ ᱢᱮᱱᱛᱮ ᱦᱚᱲ ᱵᱟᱭ ᱢᱟᱱᱟᱣᱮᱭᱟ, ᱡᱟᱱᱣᱟᱨ ᱠᱷᱚᱱ ᱦᱚᱸ ᱱᱤᱪ ᱮ ᱢᱚᱱᱮᱭᱟ, ᱚᱪᱷᱩᱛ ᱦᱮ᱾ ᱟᱨ ᱛᱮᱦᱮᱧ ᱩᱱᱤ ᱢᱟᱱᱟᱣᱮᱭᱟ ᱡᱮ ᱵᱟᱝ, ᱩᱱᱤ ᱫᱚ ᱢᱟᱹᱱᱢᱤ ᱠᱟᱱᱟᱭ, ᱡᱮ ᱩᱱᱤ ᱫᱚ ᱵᱮᱥ ᱦᱚᱲ ᱠᱟᱱᱟᱭ, ᱡᱮ ᱩᱱᱤ ᱫᱚ ᱵᱚᱸᱜᱟ ᱵᱩᱨᱩ, ᱩᱱᱤ ᱫᱚ ᱵᱟᱨᱟᱵᱟᱨᱤ ᱦᱚᱲ ᱠᱟᱱᱟᱭ᱾ ᱡᱟᱦᱟᱸᱭ ᱢᱤᱫ ᱦᱚᱲ ᱢᱤᱫᱴᱤᱡ ᱡᱟᱱᱣᱟᱨ ᱫᱚ ᱟᱭᱳᱭ ᱢᱮᱛᱟᱭᱟ, ᱵᱩᱡᱷᱟᱹᱣᱮᱫ ᱜᱮᱭᱟ ᱵᱚᱱ ᱯᱟᱞᱮ᱾ ᱟᱨ ᱪᱷᱩᱛ᱾ ᱮᱱᱠᱷᱟᱱ ᱟᱢᱟᱜ ᱫᱚ ᱫᱷᱚᱨᱚᱢ ᱚᱠᱟ ᱞᱮᱠᱟᱱ ᱫᱷᱚᱨᱚᱢ ᱠᱟᱱ ᱛᱟᱢᱟ ᱵᱷᱟᱭ? ᱢᱤᱫᱴᱤᱡ ᱦᱚᱲ ᱫᱚᱢ ᱢᱮᱛᱟᱭ ᱠᱟᱱᱟ, ᱩᱱᱤ ᱫᱚ ᱱᱤᱡ ᱜᱮᱭᱟ, ᱡᱟᱣ ᱡᱟᱣ, ᱵᱟᱹᱧ ᱡᱚᱴᱮᱫ ᱢᱮᱭᱟ ᱟᱢ᱾ ᱟᱨ ᱢᱤᱫᱴᱤᱡ ᱡᱟᱱᱣᱟᱨ ᱟᱭᱳᱢ ᱢᱚᱱᱮ ᱠᱟᱱᱟ᱾ ᱱᱚᱣᱟ ᱴᱷᱤᱠ ᱠᱟᱱᱟ? ᱛᱚ ᱛᱮᱦᱮᱧ ᱡᱩᱫᱤ ᱟᱵᱚ ᱢᱩᱨᱛᱤ ᱯᱩᱡᱟᱹ ᱥᱮᱫ ᱵᱚᱱ ᱪᱟᱞᱟᱜᱼᱟ, ᱟᱵᱚ ᱦᱚᱸ ᱩᱱᱠᱩᱣᱟᱜ ᱞᱮᱠᱟᱜᱮ ᱟᱵᱚ ᱛᱟᱞᱟᱨᱮ ᱢᱤᱫᱴᱤᱡ ᱠᱚᱨᱟᱯᱥᱚᱱ ᱥᱮᱴᱮᱨᱚᱜᱼᱟ᱾ ᱟᱵᱚ ᱛᱟᱞᱟᱨᱮ ᱚᱱᱠᱟᱜᱮ ᱢᱤᱫᱴᱤᱡ ᱩᱸᱪ ᱱᱤᱪ ᱨᱮᱱᱟᱜ ᱵᱷᱟᱵᱽᱱᱟ ᱦᱤᱡᱩᱜᱚᱜᱼᱟ᱾ ᱟᱵᱚ ᱛᱟᱞᱟᱨᱮ ᱚᱱᱠᱟ ᱢᱤᱫᱴᱤᱡ ᱵᱚᱨᱱ ᱥᱤᱥᱴᱮᱢ ᱮᱦᱚᱵᱚᱜᱼᱟ, ᱡᱮ ᱟᱢ ᱫᱚᱢ ᱵᱨᱟᱦᱢᱚᱱ ᱠᱟᱱᱟ, ᱟᱢ ᱫᱚᱢ ᱪᱷᱚᱛᱨᱤᱭᱚ ᱠᱟᱱᱟ, ᱟᱢ ᱫᱚᱢ ᱵᱟᱭᱥ ᱠᱟᱱᱟ, ᱟᱢ ᱫᱚᱢ ᱥᱩᱫᱨᱚ ᱠᱟᱱᱟ᱾ ᱡᱟᱵᱠᱤ ᱛᱮᱦᱮᱧ ᱟᱵᱚᱨᱮ ᱚᱱᱟ ᱫᱚ ᱵᱟᱹᱱᱩᱜ ᱟᱹᱱᱤᱡ᱾ ᱛᱮᱦᱮᱧ ᱡᱩᱫᱤ ᱢᱟᱹᱱᱢᱤ ᱢᱮᱱᱛᱮ ᱠᱚ ᱞᱮᱠᱷᱟᱜᱼᱟ, ᱛᱚ ᱟᱵᱚ ᱟᱹᱫᱤᱢ ᱡᱟᱹᱛᱤ ᱨᱮᱜᱮ ᱱᱚᱝᱠᱟᱱ ᱢᱤᱫᱴᱤᱡ ᱡᱟᱹᱛᱤ ᱠᱟᱱᱟ ᱠᱚ, ᱡᱟᱦᱟᱸ ᱫᱚ ᱡᱮᱛᱮ ᱢᱟᱹᱱᱢᱤ ᱜᱮ ᱥᱚᱢᱟᱱ ᱜᱮ ᱠᱚ ᱛᱟᱦᱮᱱᱟ᱾ ᱢᱟᱹᱱᱢᱤ ᱧᱩᱛᱩᱢ ᱛᱮ ᱠᱳᱱᱳ ᱵᱷᱮᱫᱽᱵᱷᱟᱣ ᱫᱚ ᱵᱟᱹᱱᱩᱜ ᱟᱹᱱᱤᱡ᱾ ᱛᱮᱦᱮᱧ ᱫᱚ ᱠᱩᱲᱤ ᱦᱚᱯᱚᱱ ᱠᱟᱱᱟ ᱡᱮ ᱠᱚᱲᱟ ᱦᱚᱯᱚᱱ ᱠᱟᱱᱟ, ᱚᱱᱟ ᱦᱚᱸ ᱵᱷᱮᱫᱽᱵᱷᱟᱣ ᱫᱚ ᱵᱟᱹᱱᱩᱜ ᱟᱹᱱᱤᱡ᱾ ᱡᱟᱦᱟᱸ ᱛᱤᱱᱟᱹᱜ ᱠᱚᱲᱟ ᱦᱚᱯᱚᱱ ᱢᱤᱫᱴᱤᱡ ᱚᱫᱷᱤᱠᱟᱨ ᱠᱚ ᱧᱟᱢ ᱟᱠᱟᱫ ᱟᱵᱚᱣᱟᱜ ᱥᱚᱢᱟᱡᱽ ᱨᱮ, ᱠᱩᱲᱤ ᱦᱚᱯᱚᱱ ᱩᱱᱟᱹᱜ ᱜᱮ ᱥᱚᱢᱟᱡᱽ ᱨᱮ ᱚᱫᱷᱤᱠᱟᱨ ᱠᱚ ᱧᱟᱢ ᱟᱠᱟᱫᱼᱟ᱾ ᱱᱚᱝᱠᱟᱱ ᱥᱚᱢᱟᱡᱽ ᱫᱚ ᱚᱠᱟᱨᱮ ᱢᱮᱱᱟᱜᱼᱟ? ᱱᱚᱣᱟ ᱫᱚ ᱥᱤᱨᱯ ᱵᱷᱟᱨᱚᱛ ᱥᱩᱢᱩᱝ ᱨᱮᱫᱚ ᱵᱟᱝ ᱜᱮ, ᱤᱧ ᱢᱟ ᱱᱚᱣᱟᱧ ᱢᱮᱱᱟ ᱡᱮ ᱱᱚᱣᱟ ᱫᱷᱟᱹᱨᱛᱤ ᱨᱮᱜᱮ ᱱᱚᱝᱠᱟᱱ ᱥᱚᱢᱟᱡᱽ ᱵᱟᱹᱱᱩᱜ ᱟᱹᱱᱤᱡ, ᱡᱟᱦᱟᱸ ᱞᱮᱠᱟ ᱟᱵᱚᱣᱟᱜ ᱥᱚᱢᱟᱡᱽ ᱨᱮ ᱢᱤᱫᱴᱤᱡ ᱥᱚᱢᱟᱱᱚᱛᱟ ᱢᱤᱫᱴᱤᱡ ᱡᱤᱱᱤᱥ ᱢᱮᱱᱟᱜᱼᱟ, ᱠᱚᱢᱭᱩᱱᱤᱡᱚᱢ ᱢᱤᱫᱴᱤᱡ ᱡᱤᱱᱤᱥ ᱢᱮᱱᱟᱜᱼᱟ, ᱥᱚᱢᱟᱡᱽᱵᱟᱫᱽ ᱢᱮᱱᱛᱮ ᱡᱤᱱᱤᱥ ᱢᱮᱱᱟᱜᱼᱟ᱾ ᱛᱚ ᱵᱚᱭᱦᱟ ᱠᱚ, ᱛᱮᱦᱮᱧ ᱱᱚᱣᱟ ᱫᱚ ᱵᱟᱲᱟᱭ ᱠᱟᱜ ᱢᱟ, ᱛᱮᱦᱮᱧ ᱟᱵᱚ ᱫᱚ ᱵᱨᱟᱦᱢᱤᱱᱤᱠᱟᱞ ᱠᱟᱞᱪᱟᱨ ᱨᱮᱫᱚ ᱵᱟᱵᱚᱱ ᱪᱟᱞᱟᱜᱼᱟ, ᱛᱮᱦᱮᱧ ᱟᱵᱚ ᱢᱟᱱᱩᱵᱟᱫᱤ ᱥᱚᱵᱷᱭᱚᱛᱟ ᱥᱮᱫ ᱫᱚ ᱵᱟᱵᱚᱱ ᱪᱟᱞᱟᱜᱼᱟ, ᱛᱮᱦᱮᱧ ᱟᱵᱚ ᱢᱩᱨᱛᱤ ᱯᱩᱡᱟᱹ ᱥᱮᱫ ᱫᱚ ᱵᱟᱵᱚᱱ ᱪᱟᱞᱟᱜᱼᱟ᱾ ᱢᱩᱨᱛᱤ ᱯᱩᱡᱟᱹ ᱥᱮᱫ ᱡᱩᱫᱤ ᱵᱚᱱ ᱪᱟᱞᱟᱣ ᱮᱱᱟ, ᱤᱱᱟᱹ ᱠᱷᱟᱱ ᱫᱚ ᱟᱵᱚ ᱩᱱᱠᱩ ᱞᱮᱠᱟ ᱜᱮ, ᱩᱱᱠᱩᱣᱟᱜ ᱥᱚᱢᱟᱡᱽ ᱨᱮ ᱡᱟᱦᱟᱸ ᱞᱮᱠᱟ ᱢᱤᱫᱴᱤᱡ ᱥᱳᱥᱚᱱ ᱪᱟᱞᱟᱜ ᱠᱟᱱᱟ, ᱟᱵᱚ ᱦᱚᱸ ᱟᱵᱚᱣᱟᱜ ᱥᱚᱢᱟᱡᱽ ᱨᱮ ᱚᱱᱠᱟ ᱜᱮ ᱢᱤᱫᱴᱤᱡ ᱥᱳᱥᱚᱱ ᱦᱤᱡᱩᱜᱚᱜᱼᱟ᱾